ᱡᱚᱦᱟᱨ᱾ ᱯᱟᱹᱨᱥᱤ ᱯᱚᱦᱟ ᱤᱭᱩᱴᱤᱭᱩᱵᱽ ᱪᱮᱱᱮᱞ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ᱾ ᱡᱷᱟᱲᱜᱨᱟᱢ ᱡᱮᱞᱟ ᱠᱷᱚᱱ ᱯᱟᱹᱭᱞᱟᱹ ᱩᱛᱟᱹᱨ ᱫᱤᱥᱚᱢ ᱱᱟᱜᱟᱨᱤᱭᱟᱹ ᱥᱚᱱᱢᱟᱱ ᱯᱚᱫᱽᱢᱚᱥᱨᱤ ᱥᱤᱨᱯᱟᱹᱭ ᱧᱟᱢ ᱮᱫᱟ ᱠᱟᱞᱤᱯᱚᱫᱚ ᱥᱚᱨᱮᱱ, ᱡᱟᱦᱟᱸᱭ ᱫᱚ ᱠᱷᱮᱨᱣᱟᱞ ᱥᱚᱨᱮᱱ ᱢᱮᱱᱛᱮ ᱵᱚ ᱵᱟᱰᱟᱭᱮᱭᱟ᱾ ᱩᱱᱤᱭᱟᱜ ᱚᱲᱟᱜ ᱨᱮᱱᱟᱜ ᱜᱮ ᱛᱮᱦᱮᱧᱟᱜ ᱢᱤᱫ ᱡᱷᱚᱞᱚᱠ᱾ ঝাড়গ্রাম জেলা থেকে প্রথম দেশের নাগরিক সম্মান পদ্মশ্রী পুরস্কার পাচ্ছেন কালীপদ সরেন ওরফে খেরওয়াল সরেন। ᱠᱷᱮᱨᱣᱟᱞ ᱥᱚᱨᱮᱱ ᱢᱤᱫ ᱧᱩᱛᱩᱢᱟᱱ ᱜᱟᱭᱟᱱ ᱚᱱᱚᱞᱤᱭᱟᱹ᱾ ᱱᱤᱭᱟᱹ ᱞᱟᱦᱟ ᱵᱟᱨ ᱫᱷᱟᱣ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱟᱠᱟᱫᱟ᱾ 2007 ᱥᱟᱞ ᱨᱮ ᱫᱤᱞᱞᱤ ᱥᱟᱦᱤᱛᱛᱚ ᱮᱠᱟᱰᱮᱢᱤ ᱠᱷᱚᱱ ᱥᱤᱨᱯᱟᱹᱭ ᱧᱟᱢ ᱟᱠᱟᱫᱟ ᱟᱨ 2019 ᱥᱟᱞ ᱨᱮ ᱫᱤᱞᱞᱤ ᱥᱟᱦᱤᱛᱛᱚ ᱮᱠᱟᱰᱮᱢᱤ ᱛᱚᱨᱚᱯ ᱠᱷᱚᱱ ᱚᱱᱩᱵᱟᱫ ᱥᱤᱨᱯᱟᱹᱭ ᱧᱟᱢ ᱟᱠᱟᱫᱟ᱾ ᱩᱱᱤᱭᱟᱜ ᱯᱟᱹᱭᱞᱟᱹ ᱩᱛᱟᱹᱨ ᱚᱞ 1990 ᱥᱟᱞ ᱨᱮ ᱠᱷᱮᱨᱣᱟᱞ ᱠᱚ ᱫᱤᱥᱟᱹ ᱠᱟᱛᱮ ᱩᱱᱜᱮ ᱯᱟᱹᱭᱞᱟᱹ ᱵᱟᱦᱱᱤ ᱧᱩᱛᱩᱢ ᱠᱷᱮᱨᱣᱟᱞ ᱥᱚᱨᱮᱱ ᱮ ᱚᱞ ᱞᱮᱫᱟ᱾ ᱦᱮᱸ, ᱱᱟᱯᱟᱭ ᱜᱮ, ᱱᱟᱯᱟᱭ ᱜᱮ᱾ ᱦᱮᱸ, ᱦᱮᱸ, ᱚᱲᱟᱜ ᱨᱮᱜᱮ᱾ ᱛᱟᱵᱚᱱᱟ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱟᱹᱰᱤ ᱢᱟᱹᱱᱟᱱ ᱥᱤᱨᱯᱟᱹ ᱯᱚᱫᱽᱢᱚᱥᱨᱤ ᱮᱣᱟᱨᱰ᱾ ᱫᱤᱱ ᱨᱮ ᱟᱵᱚ, ᱟᱢ ᱡᱮ ᱥᱟᱱᱟᱢ ᱠᱚᱜᱮ ᱞᱮ ᱵᱟᱲᱟᱭ ᱢᱮᱭᱟ, ᱥᱟᱱᱟᱢ ᱠᱚᱨᱮᱱ ᱟᱹᱰᱤ ᱥᱩᱨ ᱨᱮᱱ ᱦᱚᱲ ᱠᱟᱱᱟᱢ᱾ ᱛᱮᱦᱮᱧᱟᱜ ᱫᱤᱱ ᱨᱮ ᱱᱚᱝᱠᱟᱱᱟᱜ ᱥᱤᱨᱯᱟᱹ ᱧᱟᱢ ᱠᱟᱛᱮ ᱛᱤᱱᱟᱹᱜ ᱜᱟᱱ ᱨᱟᱹᱥᱠᱟᱹ ᱵᱩᱡᱷᱟᱹᱜ ᱠᱟᱱᱟ? ᱨᱟᱹᱥᱠᱟᱹ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ, ᱪᱮᱫᱟᱜ ᱥᱮ ᱟᱵᱚ ᱞᱟᱦᱟ ᱛᱮᱵᱚᱱ ᱧᱮᱞ ᱟᱠᱟᱫ ᱜᱮᱭᱟ ᱥᱮ ᱯᱚᱛᱚᱵ ᱠᱚᱨᱮ ᱵᱚᱱ ᱯᱟᱲᱦᱟᱣ ᱠᱟᱫᱟ, ᱵᱷᱟᱨᱚᱛ ᱫᱤᱥᱚᱢ ᱨᱮᱱᱟᱜ ᱡᱷᱚᱛᱚ ᱠᱷᱚᱱ ᱞᱟᱯᱷᱟᱝ ᱦᱩᱫᱟᱹ ᱨᱮᱱᱟᱜ ᱥᱤᱨᱯᱟᱹ ᱫᱚ ᱱᱚᱣᱟ ᱠᱟᱱᱟ, ᱵᱷᱟᱨᱚᱛ ᱨᱚᱛᱱᱚ, ᱯᱚᱫᱽᱫᱚ ᱵᱤᱵᱷᱩᱥᱚᱱ, ᱯᱚᱫᱽᱫᱚ ᱵᱷᱩᱥᱚᱱ ᱟᱨ ᱱᱚᱣᱟ ᱯᱚᱫᱽᱫᱚᱥᱨᱤ ᱥᱤᱨᱯᱟᱹ ᱟᱨᱠᱤ᱾ ᱱᱚᱣᱟ ᱫᱚ ᱩᱱ ᱥᱚᱢᱚᱭ ᱯᱚᱛᱚᱵ ᱯᱟᱛᱷᱟᱢ ᱠᱚᱨᱮ ᱜᱮ ᱯᱟᱲᱦᱟᱣ ᱦᱩᱭ ᱠᱟᱱᱟ, ᱢᱮᱱᱠᱷᱟᱱ ᱛᱤᱥ ᱨᱮᱦᱚᱸ ᱱᱚᱣᱟ ᱫᱚ ᱠᱩᱠᱢᱩ ᱛᱮ ᱵᱟᱝ ᱧᱟᱢ ᱟᱠᱟᱱᱟ ᱡᱮ ᱤᱧ ᱦᱚᱸ ᱡᱮ ᱢᱤᱫ ᱫᱤᱱ ᱱᱚᱣᱟ ᱨᱤᱱᱤᱡ ᱦᱚᱠᱫᱟᱨᱤᱧ ᱦᱩᱭ ᱫᱟᱲᱮᱭᱟᱜᱼᱟ᱾ ᱯᱟᱲᱦᱟᱣ ᱠᱟᱫᱟ ᱵᱚᱱ ᱡᱮ ᱱᱮᱥ ᱫᱚ ᱱᱩᱭ ᱵᱷᱟᱨᱚᱛ ᱨᱚᱛᱱᱚ ᱞᱮᱠᱟᱛᱮ ᱡᱷᱟᱵᱽᱨᱟᱣ ᱠᱮᱫᱮ ᱠᱚ, ᱯᱚᱫᱽᱫᱚ ᱵᱤᱵᱷᱩᱥᱚᱱ ᱱᱩᱭ ᱧᱟᱢ ᱠᱮᱫᱟ, ᱯᱚᱫᱽᱫᱚ ᱵᱷᱩᱥᱚᱱ ᱱᱩᱭ, ᱯᱚᱫᱽᱫᱚᱥᱨᱤ, ᱤᱱᱟᱹ ᱥᱩᱢᱩᱝ ᱜᱮ ᱛᱟᱦᱮᱸ ᱠᱟᱱᱟ᱾ ᱟᱨ ᱥᱟᱹᱨᱤᱜᱮ ᱡᱮ ᱤᱧ ᱦᱚᱸ ᱡᱮ ᱱᱚᱜᱼᱚ ᱱᱚᱣᱟ ᱥᱤᱨᱯᱟᱹ ᱛᱮ ᱛᱮᱦᱮᱧ ᱡᱷᱟᱵᱽᱨᱟᱣ ᱠᱤᱫᱤᱧᱟ ᱥᱮᱱᱴᱨᱟᱞ ᱜᱚᱵᱷᱢᱮᱱᱴ ᱥᱮ ᱠᱮᱱᱫᱨᱤᱭᱚ ᱥᱚᱨᱠᱟᱨ, ᱱᱚᱣᱟ ᱞᱟᱹᱜᱤᱫ ᱛᱮᱫᱚ ᱥᱟᱹᱨᱤᱜᱮ ᱚᱥᱟᱢᱵᱷᱮᱲ ᱨᱟᱹᱥᱠᱟᱹ ᱢᱤᱫᱴᱟᱝ ᱤᱧᱟᱹᱜ ᱦᱚᱲᱢᱚ ᱡᱤᱣᱤ ᱠᱷᱚᱱ ᱩᱯᱷᱞᱟᱹᱣ ᱨᱟᱠᱟᱵ ᱮᱱ ᱛᱤᱧᱟ᱾ ᱱᱚᱣᱟ ᱛᱮ ᱟᱹᱰᱤ ᱨᱟᱹᱥᱠᱟᱹ ᱜᱤᱧ ᱟᱴᱠᱟᱨ ᱮᱫᱟ᱾ ᱱᱟᱢ ᱫᱚ ᱵᱤᱫᱩ ᱫᱚ ᱪᱟᱸᱫᱟ, ᱱᱟᱞᱟᱝ ᱨᱚᱯᱚᱲ ᱧᱟᱯᱟᱢ ᱫᱚ ᱨᱮ ᱥᱟᱹᱨᱤ ᱥᱟᱨᱡᱚᱢ ᱵᱩᱴᱟᱹ ᱨᱮ᱾ ᱱᱟᱞᱟᱝ ᱧᱟᱯᱟᱢ ᱨᱚᱯᱚᱲ ᱫᱚ ᱨᱮ ᱥᱟᱹᱨᱤ ᱥᱟᱨᱡᱚᱢ ᱵᱩᱴᱟᱹ᱾ ᱤᱧᱤᱧ ᱥᱮᱨᱮᱧᱟ ᱱᱟᱢᱮᱢ ᱨᱤᱛᱟᱭᱟ᱾ ᱤᱧᱤᱧ ᱥᱮᱨᱮᱧᱟ ᱱᱟᱢᱮᱢ ᱨᱤᱛᱟᱭᱟ᱾ ᱤᱧᱤᱧ ᱥᱮᱨᱮᱧᱟ ᱱᱟᱢᱮᱢ ᱨᱤᱛᱟᱭᱟ᱾ ᱫᱤᱥᱚᱢ ᱫᱤᱥᱚᱢᱮ ᱛᱟᱠᱮ᱾ ᱱᱟᱢᱮᱢ ᱨᱤᱛᱟᱭᱟ, ᱤᱧᱤᱧ ᱥᱮᱨᱮᱧᱟ, ᱫᱤᱥᱚᱢ ᱦᱚᱲ ᱠᱚ ᱟᱸᱡᱚᱢᱟ᱾ ᱤᱧᱤᱧ ᱥᱮᱨᱮᱧᱟ, ᱱᱟᱢᱮᱢ ᱨᱤᱛᱟᱭᱟ, ᱫᱤᱥᱚᱢ ᱦᱚᱲ ᱠᱚ ᱟᱸᱡᱚᱢᱟ᱾ ᱠᱟᱱᱟ ᱦᱚᱯᱚᱱ ᱵᱟᱹᱵᱩ, ᱟᱢ ᱫᱟᱫᱟ ᱫᱤᱱᱟᱹᱢᱮ ᱫᱟᱞ ᱛᱚᱞ ᱞᱮᱭᱟ ᱦᱚᱯᱚᱱ ᱵᱟᱹᱵᱩ᱾ ᱟᱢ ᱫᱟᱫᱟ ᱢᱟᱱᱟ ᱦᱚᱴᱚ ᱠᱟᱭ ᱢᱮ ᱦᱚᱯᱚᱱ ᱵᱟᱹᱵᱩ᱾ ᱟᱨ ᱟᱞᱮ ᱫᱚ ᱚᱠᱚᱭᱮ ᱧᱮᱞ ᱞᱮᱭᱟ ᱦᱚᱯᱚᱱ ᱵᱟᱹᱵᱩ? ᱚᱠᱚᱭᱮ ᱧᱮᱞ ᱞᱮᱭᱟ? ᱱᱚᱜᱼᱚ ᱱᱚᱝᱠᱟ ᱨᱟᱜ ᱠᱟᱛᱮ ᱱᱚᱣᱟ ᱞᱤᱧ ᱢᱮᱛᱟᱭ ᱛᱟᱦᱮᱸᱫ᱾ ᱚᱱᱠᱟᱱᱟᱜ ᱨᱳᱞ ᱛᱟᱦᱮᱸ ᱠᱟᱱ ᱛᱟᱹᱞᱤᱧᱟ᱾ ᱪᱮᱫ ᱨᱮ ᱪᱤᱠᱟᱹᱭᱮᱱ, ᱤᱱᱟᱹ ᱢᱤᱫᱴᱮᱱ ᱜᱮᱞᱤᱧ ᱩᱭᱦᱟᱹᱨ ᱮᱫᱟ᱾ ᱡᱟ ᱱᱟᱭᱤᱠᱟ ᱞᱤᱧ ᱛᱟᱦᱮᱸ ᱠᱟᱱᱟ᱾ ᱟᱨ ᱚᱱᱟ ᱯᱚᱨᱮ ᱫᱚ ᱟᱫᱚ ᱟᱹᱞᱤᱧ ᱫᱚ ᱚᱱᱟ ᱯᱮᱛᱷᱮᱴᱤᱠ ᱨᱳᱞ ᱠᱚ ᱮᱢᱟ ᱞᱤᱧᱟ, ᱫᱚᱢᱮ ᱠᱚᱥᱴᱚ, ᱠᱷᱟᱹᱞᱤ ᱨᱟᱜ ᱜᱮ ᱦᱩᱭᱩᱜ ᱠᱟᱱᱟ᱾ ᱟᱨ ᱚᱱᱟ ᱨᱟᱜ ᱛᱟᱞᱟᱛᱮ ᱦᱚᱲ ᱦᱚᱸ ᱠᱚ ᱨᱟᱜ ᱛᱟᱦᱮᱸᱫ᱾ ᱨᱟᱜ ᱛᱟᱦᱮᱸᱫ ᱠᱚ᱾ ᱦᱚᱲ ᱦᱚᱸᱠᱚ ᱨᱟᱜ ᱛᱟᱦᱮᱸᱫ ᱚᱱᱟ ᱨᱟᱜ ᱛᱟᱞᱟᱛᱮ᱾ ᱚᱱᱠᱟᱱᱟᱜ ᱟᱫᱚ ᱢᱟᱛᱟᱞ ᱠᱟᱛᱮ ᱫᱚᱢᱮ ᱟᱵᱚᱣᱟᱜ ᱥᱚᱢᱟᱡᱽ ᱨᱮ ᱟᱹᱜᱩ ᱠᱚ ᱠᱟᱱᱟᱭ ᱚᱞ ᱠᱟᱛᱮ ᱡᱮ ᱱᱚᱝᱠᱟ ᱵᱚᱭᱦᱟ ᱠᱚ ᱟᱞᱚᱯᱮ ᱢᱟᱛᱟᱞᱚᱜ ᱛᱟᱵᱚᱱᱟ, ᱟᱞᱚᱯᱮ ᱧᱩᱭ ᱛᱟᱵᱚᱱᱟ, ᱚᱲᱟᱜ ᱮᱨᱟ ᱟᱭᱳ ᱵᱟᱵᱟ ᱱᱚᱝᱠᱟ ᱢᱟᱛᱟᱞ ᱠᱟᱛᱮ ᱟᱞᱚᱯᱮ ᱜᱚᱧᱡᱚᱱ ᱟᱠᱚᱣᱟ᱾ ᱟᱭᱟᱜ ᱫᱚ ᱚᱱᱟᱜᱮ ᱡᱚᱥ ᱛᱟᱭ, ᱩᱭᱦᱟᱹᱨ ᱛᱟᱭ᱾ ᱚᱱᱟ ᱞᱟᱹᱜᱤᱫ ᱜᱮ ᱡᱟᱛᱨᱟ ᱛᱟᱞᱟ ᱛᱮᱫᱚ ᱚᱱᱟ ᱫᱚᱭ ᱩᱫᱩᱜ ᱦᱚᱪᱚᱭᱟ᱾ ᱛᱟᱨᱯᱚᱨᱮ ᱟᱞᱮ ᱨᱮᱱ ᱱᱟᱯᱟᱭ ᱱᱟᱯᱟᱭ ᱱᱟᱭᱤᱠᱟ, ᱟᱢᱫᱟ ᱱᱟᱭᱤᱠᱟ ᱠᱚ ᱛᱟᱦᱮᱸ ᱠᱟᱱᱟ, ᱟᱡ ᱥᱟᱞᱟᱜ ᱠᱚ ᱚᱵᱷᱤᱱᱚᱭ ᱠᱟᱫᱟ᱾ ᱱᱩᱠᱩ ᱛᱟᱦᱮᱸ ᱠᱟᱱᱟ ᱠᱚ ᱡᱮᱢᱚᱱ ᱡᱚᱭᱚᱱᱛᱤ ᱢᱩᱨᱢᱩ ᱟᱨ ᱚᱠᱚᱭ ᱠᱷᱩᱜ ᱢᱟᱸᱫᱟ ᱦᱩᱭ ᱜᱚᱫ ᱟᱠᱟᱱᱟ᱾ ᱡᱟᱭᱦᱳᱠ, ᱮᱱᱛᱮ ᱨᱮᱦᱚᱸ ᱢᱚᱴᱟᱢᱩᱴᱤ ᱡᱟᱦᱟᱸ ᱤᱧᱟᱹᱜ ᱠᱮᱥᱮᱴ ᱡᱟᱦᱟᱸ ᱠᱚ ᱩᱰᱩᱠ ᱠᱟᱱᱟ ᱟᱨᱠᱤ, ᱟᱨ ᱚᱱᱟ ᱠᱷᱚᱱ ᱜᱮᱧ ᱥᱮᱨᱮᱧᱟ ᱥᱮ, ᱦᱳᱭ, ᱚᱱᱟ ᱠᱷᱚᱱ ᱜᱮᱧ ᱥᱮᱨᱮᱧᱟ, ᱜᱟᱱ ᱠᱟᱱ ᱜᱮᱭᱟ ᱟᱨᱠᱤ, ᱦᱮᱸ ᱥᱮ᱾ ᱥᱚᱦᱚᱨ ᱵᱟᱡᱟᱨ ᱨᱮ ᱛᱟᱦᱮᱸ ᱠᱟᱛᱮ ᱱᱟᱰᱤ ᱞᱟᱯᱷᱟᱝ ᱱᱟᱢᱮᱢ ᱩᱭᱦᱟᱹᱨᱟ᱾ ᱥᱚᱦᱚᱨ ᱵᱟᱡᱟᱨ ᱨᱮ ᱛᱟᱦᱮᱸ ᱠᱟᱛᱮ ᱱᱟᱰᱤ ᱞᱟᱯᱷᱟᱝ ᱱᱟᱢᱮᱢ ᱩᱭᱦᱟᱹᱨᱟ᱾ ᱴᱚᱞᱟ ᱯᱟᱲᱟ ᱛᱟᱢ ᱫᱚ ᱠᱷᱮᱨᱣᱟᱞ ᱢᱩᱨᱩᱠ ᱛᱮᱜᱮ ᱥᱟᱲᱤᱨᱟ᱾ ᱴᱚᱞᱟ ᱯᱟᱲᱟ ᱛᱟᱢ ᱫᱚ ᱠᱷᱮᱨᱣᱟᱞ ᱢᱩᱨᱩᱠ ᱛᱮᱜᱮ ᱥᱟᱲᱤᱨᱟ᱾ ᱟᱫᱚᱜ ᱠᱟᱱᱟᱢ ᱫᱤᱠᱩ ᱛᱟᱞᱟᱨᱮ, ᱫᱩᱞᱟᱹᱲ ᱵᱟᱹᱱᱩᱜᱼᱟ ᱡᱟᱱᱟᱢ ᱡᱟᱹᱛᱤ ᱨᱮ᱾ ᱟᱫᱚᱜ ᱠᱟᱱᱟᱢ ᱫᱤᱠᱩ ᱛᱟᱞᱟᱨᱮ, ᱫᱩᱞᱟᱹᱲ ᱵᱟᱹᱱᱩᱜᱼᱟ ᱡᱟᱱᱟᱢ ᱡᱟᱹᱛᱤ ᱨᱮ᱾ ᱛᱤᱥᱮᱢ ᱡᱩᱞᱟ ᱥᱮᱪᱮᱫ ᱥᱩᱞᱛᱟᱹ ᱥᱟᱶᱛᱟ ᱛᱟᱞᱟᱨᱮ? ᱛᱤᱥᱮᱢ ᱡᱩᱞᱟ ᱥᱮᱪᱮᱫ ᱥᱩᱞᱛᱟᱹ ᱥᱟᱶᱛᱟ ᱛᱟᱞᱟᱨᱮ? ᱜᱩᱨᱩ ᱜᱚᱢᱠᱮ ᱛᱮᱭᱟᱨ ᱞᱮᱫᱟᱭ ᱥᱟᱶᱛᱟ ᱥᱮᱪᱮᱫ, ᱤᱧ ᱞᱟᱠᱪᱟᱨ ᱥᱮᱢᱞᱮᱫ᱾ ᱜᱩᱨᱩ ᱜᱚᱢᱠᱮ ᱛᱮᱭᱟᱨ ᱞᱮᱫᱟᱭ ᱥᱟᱶᱛᱟ ᱥᱮᱪᱮᱫ, ᱞᱟᱠᱪᱟᱨ ᱥᱮᱢᱞᱮᱫ᱾ ᱢᱟᱥᱮ ᱩᱭᱦᱟᱹᱨ ᱢᱮ, ᱫᱤᱥᱟᱹ ᱨᱩᱣᱟᱹᱲ ᱢᱮ, ᱱᱚᱝᱠᱟ ᱦᱚᱨ ᱛᱮᱢ ᱟᱹᱭᱩᱨᱮ᱾ ᱢᱟᱥᱮ ᱩᱭᱦᱟᱹᱨ ᱢᱮ, ᱫᱤᱥᱟᱹ ᱨᱩᱣᱟᱹᱲ ᱢᱮ, ᱱᱚᱝᱠᱟ ᱦᱚᱨ ᱛᱮᱢ ᱟᱹᱭᱩᱨᱮ᱾ ᱧᱟᱢ ᱠᱟᱛᱮ ᱦᱚᱸ ᱯᱟᱹᱨᱥᱤ ᱟᱹᱭᱫᱟᱹᱨ, ᱥᱮᱪᱮᱫᱚᱜ ᱠᱟᱛᱷᱟ ᱫᱚ ᱱᱩᱠᱩ ᱨᱮᱢ ᱩᱭᱦᱟᱹᱨ᱾ ᱧᱟᱢ ᱠᱟᱛᱮ ᱦᱚᱸ ᱯᱟᱹᱨᱥᱤ ᱟᱹᱭᱫᱟᱹᱨ, ᱥᱮᱪᱮᱫᱚᱜ ᱠᱟᱛᱷᱟ ᱫᱚ ᱱᱩᱠᱩ ᱨᱮᱢ ᱩᱭᱦᱟᱹᱨ᱾ ᱢᱟᱱᱮ, ᱱᱟᱥᱮᱱᱟᱜ ᱡᱩᱫᱤ ᱤᱧᱟᱹᱜ ᱡᱤᱭᱚᱱ ᱠᱟᱹᱦᱱᱤᱧ ᱞᱟᱹᱭᱟ, ᱡᱮ ᱡᱟᱦᱟᱸ ᱵᱟᱠᱚ ᱞᱟᱹᱭ ᱫᱚ, ᱱᱚᱣᱟ ᱢᱟᱡᱷᱮ ᱢᱟᱡᱷᱮ ᱜᱤᱧ ᱞᱟᱹᱭᱟ, ᱥᱮᱨᱢᱟᱯᱩᱨᱤ ᱠᱷᱚᱱ ᱥᱤᱨᱡᱚᱱᱤᱭᱟᱹ ᱫᱚ ᱛᱩᱲᱤ ᱮᱨ ᱜᱚᱫ ᱠᱟᱫᱟᱭ, ᱛᱩᱲᱤ ᱮᱨ ᱜᱚᱫ ᱠᱟᱫᱟᱭ, ᱚᱠᱟᱨᱮ ᱚᱠᱟᱨᱮ ᱧᱩᱨᱦᱟᱹᱭᱮᱱᱟ, ᱚᱠᱟᱨᱮ ᱵᱩᱨᱩ ᱨᱮ, ᱚᱠᱟᱨᱮ ᱵᱟᱹᱞᱤ ᱨᱮ ᱧᱩᱨᱦᱟᱹᱭᱮᱱᱟ, ᱱᱚᱜᱼᱚ ᱱᱚᱝᱠᱟ᱾ ᱟᱨ ᱚᱱᱠᱟᱜᱮ, ᱢᱟᱱᱮ, ᱡᱟᱦᱟᱸ ᱚᱠᱛᱚ ᱨᱮ ᱤᱧ ᱟᱭᱳ ᱵᱟᱵᱟ ᱠᱤᱱ ᱱᱚᱣᱟ ᱫᱷᱩᱲᱤ ᱫᱷᱟᱹᱨᱛᱤ ᱨᱮ, ᱢᱟᱱᱮ, ᱡᱤᱵᱽᱫᱟᱱ ᱠᱤᱱ ᱮᱢᱟᱫᱤᱧᱟ, ᱩᱱ ᱥᱚᱢᱚᱭ ᱫᱚ ᱦᱮᱞᱟ ᱯᱷᱮᱞᱟ ᱜᱤᱧ ᱛᱟᱦᱮᱸ ᱠᱟᱱᱟ᱾ ᱟᱨ ᱤᱥᱠᱩᱞ ᱪᱟᱞᱟᱜ ᱨᱮᱱᱟᱜ ᱤᱧᱟᱹᱜ ᱚᱱᱠᱟᱱ ᱥᱩᱡᱳᱜᱽ ᱦᱚᱸ ᱵᱟᱝ ᱛᱟᱦᱮᱸ ᱠᱟᱱ ᱛᱤᱧᱟᱹ᱾ ᱟᱛᱳ ᱨᱮᱱ ᱡᱟᱦᱟᱸ ᱛᱤᱱᱟᱹᱜ ᱜᱩᱛᱤ ᱠᱟᱹᱲᱢᱤ ᱠᱚ ᱛᱟᱦᱮᱸ ᱠᱟᱱᱟ, ᱩᱱᱠᱩ ᱥᱟᱶ ᱢᱮᱨᱚᱢ ᱜᱩᱯᱤᱧ ᱪᱟᱞᱟᱣ ᱠᱟᱱᱟ, ᱜᱟᱹᱭ ᱜᱩᱯᱤᱧ ᱪᱟᱞᱟᱣ ᱠᱟᱱᱟ᱾ ᱛᱟᱨᱯᱚᱨᱮ ᱟᱹᱰᱤ ᱦᱚᱲ ᱠᱚ ᱞᱟᱹᱭᱫᱟ, "ᱮᱭᱟ, ᱤᱥᱠᱩᱞᱮᱢ ᱪᱟᱞᱟᱜᱼᱟ? ᱮᱭᱟ, ᱞᱮᱵᱮᱱ ᱪᱩᱥ ᱠᱚ ᱮᱢᱚᱜ ᱠᱟᱱᱟ᱾" ᱟᱫᱚ ᱚᱱᱟ ᱞᱚᱵᱽ ᱛᱮᱜᱮ ᱟᱫᱚ ᱤᱥᱠᱩᱞᱤᱧ ᱪᱟᱞᱟᱣ ᱮᱱᱟ᱾ ᱛᱟᱨᱯᱚᱨᱮ ᱟᱫᱚ ᱤᱧ ᱵᱟ ᱩᱱ ᱥᱚᱢᱚᱭ ᱵᱷᱩᱥᱤᱢᱟᱞ ᱫᱚᱠᱟᱱ ᱠᱷᱚᱱ ᱚᱱᱟ ᱵᱚᱨᱱᱚ ᱯᱚᱨᱤᱪᱚᱭ ᱠᱚᱭ ᱟᱹᱜᱩ ᱟᱹᱫᱤᱧᱟ᱾ ᱮᱭᱟ, ᱞᱟᱹᱭᱫᱟ, "ᱱᱟᱜᱼᱟᱭ ᱯᱟᱲᱦᱟᱜ ᱫᱚᱢ, ᱱᱟᱜᱼᱟᱭ ᱟᱹᱜᱩᱭ ᱢᱮ᱾" ᱟᱫᱚ ᱚᱱᱮ ᱚᱱᱟ ᱠᱷᱚᱱ ᱜᱮ ᱤᱧᱟᱹᱜ ᱯᱟᱲᱦᱟᱣ ᱡᱤᱵᱚᱱ᱾ ᱛᱟᱨᱯᱚᱨᱮ ᱧᱮᱞ ᱞᱤᱫᱟᱹᱧ ᱢᱟᱥᱴᱟᱨ ᱠᱚᱠᱚ ᱠᱩᱥᱤᱭᱟᱹᱧ ᱠᱟᱱᱟ᱾ ᱟᱫᱚ ᱤᱧ ᱤᱱᱠᱟᱹ ᱤᱱᱠᱟᱹ ᱛᱮᱜᱮ ᱤᱧᱟᱹᱜ ᱯᱟᱲᱦᱟᱣ ᱡᱤᱵᱚᱱ ᱫᱚ ᱮᱛᱚᱦᱚᱵ ᱮᱱ ᱛᱤᱧᱟ᱾ ᱟᱫᱚ ᱩᱱ ᱫᱚ ᱛᱤᱥ ᱨᱮᱦᱚᱸ ᱵᱟᱹᱧ ᱩᱭᱦᱟᱹᱨ ᱟᱠᱟᱫᱟ ᱡᱮ ᱢᱤᱫ ᱫᱤᱱ ᱦᱤᱞᱳᱜ ᱡᱮ ᱫᱟᱨᱟᱠᱟᱱ ᱫᱤᱱ ᱨᱮ ᱡᱚᱠᱷᱚᱱ ᱚᱠᱛᱚ ᱥᱮᱴᱮᱨᱚᱜᱼᱟ ᱡᱮ ᱤᱧᱟᱹᱜ ᱟᱵᱚ ᱨᱤᱞᱟᱹᱢᱟᱞᱟ ᱠᱷᱮᱨᱣᱟᱞ ᱥᱟᱶᱛᱟ ᱨᱮᱱᱟᱜ ᱵᱩᱜᱤ ᱵᱟᱹᱲᱤᱡ ᱤᱧ ᱩᱭᱦᱟᱹᱨ ᱵᱷᱟᱵᱽᱱᱟᱭᱟ᱾ ᱵᱟᱹᱭ ᱵᱟᱹᱭ ᱛᱮ ᱡᱚᱠᱷᱚᱱ ᱟᱫᱚ ᱦᱟᱨᱟ ᱵᱩᱨᱩ ᱤᱫᱤᱭᱮᱱᱟᱹᱧ, ᱤᱥᱠᱩᱞ ᱯᱟᱨᱚᱢ ᱠᱟᱛᱮ ᱤᱧᱟᱹᱜ ᱯᱨᱟᱭᱢᱟᱨᱤ ᱥᱠᱩᱞ ᱠᱷᱚᱱ ᱮᱦᱚᱵ ᱠᱟᱛᱮ ᱟᱫᱚ ᱦᱟᱭ ᱥᱠᱩᱞᱤᱧ ᱪᱟᱞᱟᱣᱱᱟ᱾ ᱦᱟᱭ ᱥᱠᱩᱞ ᱨᱮ ᱪᱟᱞᱟᱣ ᱠᱟᱛᱮ ᱢᱤᱫᱴᱟᱝ ᱵᱷᱟᱜᱮ ᱯᱚᱨᱤᱵᱮᱥ ᱤᱧ ᱧᱟᱢ ᱠᱮᱫᱟ᱾ ᱩᱱ ᱥᱚᱢᱚᱭ ᱦᱟᱱᱛᱮ ᱱᱟᱛᱮ ᱨᱮᱱ, ᱩᱱ ᱥᱚᱢᱚᱭ ᱚᱱᱟ ᱠᱚᱝᱜᱨᱮᱥ ᱟᱢᱚᱞ ᱨᱮᱫᱚ ᱯᱨᱟᱭ ᱟᱞᱮ ᱚᱱᱟ ᱦᱳᱥᱴᱮᱞ ᱨᱮᱫᱚ ᱯᱨᱟᱭ 300 ᱡᱚᱱ ᱜᱤᱫᱽᱨᱟᱹ ᱞᱮ ᱛᱟᱦᱮᱸ ᱠᱟᱱᱟ᱾ ᱩᱱ ᱥᱚᱢᱚᱭ ᱫᱚ ᱚᱱᱟ ᱡᱟᱦᱟᱸ ᱦᱳᱥᱴᱮᱞ ᱨᱤᱧ ᱛᱟᱦᱮᱸ ᱠᱟᱱᱟ ᱪᱟᱸᱫᱽᱲᱟ ᱥᱠᱩᱞ ᱨᱮ, ᱟᱫᱚ ᱚᱸᱰᱮ ᱡᱟᱭᱜᱟ ᱨᱮᱫᱚ ᱢᱟᱱᱮ ᱫᱟᱠᱟ ᱫᱚ ᱠᱚᱢ ᱠᱚ ᱮᱢᱚᱜ ᱛᱟᱦᱮᱸᱫ ᱟᱨ ᱩᱛᱩ ᱫᱚ ᱫᱚᱢᱮ ᱥᱤᱵᱤᱞᱟ᱾ ᱟᱫᱚ ᱩᱱ ᱫᱚ ᱪᱤᱠᱟᱹ ᱠᱟᱱᱟ, ᱟᱫᱚ ᱫᱚᱢᱮ ᱞᱮ ᱦᱚᱨᱚᱵᱚᱨᱚ ᱪᱟᱵᱟᱜᱼᱟ᱾ ᱩᱱ ᱥᱚᱢᱚᱭ ᱟᱫᱚ ᱟᱞᱮ ᱡᱟᱦᱟᱸ ᱠᱟᱢᱚᱱᱟ ᱠᱤᱝᱠᱚᱨ ᱥᱚᱨᱠᱟᱨᱮ ᱛᱟᱦᱮᱸ ᱠᱟᱱᱟ ᱦᱮᱰᱢᱟᱥᱴᱟᱨ, ᱩᱱ ᱥᱚᱢᱚᱭ ᱦᱮᱡ ᱠᱟᱛᱮ ᱩᱱᱤ ᱫᱤᱠᱩ ᱢᱟᱥᱴᱟᱨ ᱮᱸᱜᱟᱛᱮ ᱦᱮᱰᱢᱟᱥᱴᱟᱨ ᱮ ᱞᱟᱹᱭᱟ, "ᱵᱟᱵᱟ ᱛᱚᱨᱟ ᱯᱮᱴᱴᱟ ᱵᱟᱲᱟᱵᱤ ᱱᱟ, ᱯᱮᱴᱴᱟ ᱵᱟᱲᱟᱵᱤ ᱱᱟ᱾" ᱟᱫᱚ ᱩᱱ ᱫᱚᱞᱮ ᱪᱤᱠᱟᱹᱭᱟ, ᱭᱟ ᱨᱮᱸᱜᱮᱡ ᱠᱟᱱ ᱫᱚ ᱪᱤᱠᱟᱹ ᱠᱟᱱᱟ, ᱟᱫᱚ ᱚᱲᱟᱜ ᱠᱷᱚᱱ ᱛᱟᱵᱮᱱ ᱛᱟᱵᱮᱱ ᱞᱮ ᱤᱫᱤ ᱡᱚᱝᱟ᱾ ᱟᱫᱚ ᱞᱮ ᱪᱤᱠᱟᱹᱭᱟ, ᱡᱚᱠᱷᱚᱱ ᱫᱟᱠᱟ ᱠᱚ ᱨᱮᱸᱡᱮᱫᱟ, ᱟᱫᱚ ᱚᱸᱰᱮ ᱡᱷᱚᱛᱚ ᱛᱷᱟᱹᱨᱤ ᱞᱮ ᱥᱩᱨ ᱠᱟᱛᱟ ᱠᱚᱣᱟ᱾ ᱟᱫᱚ ᱫᱟᱜ ᱛᱮᱞᱮ ᱟᱹᱜᱩᱭ ᱛᱮ ᱚᱱᱟ ᱛᱟᱵᱮᱱ ᱞᱮ ᱞᱚᱦᱚᱫ ᱛᱮ ᱟᱫᱚ ᱞᱮ ᱡᱚᱢ ᱛᱟᱞᱮ᱾ ᱱᱚᱜᱼᱚ ᱱᱚᱝᱠᱟ ᱠᱟᱛᱮ ᱛᱟᱦᱮᱸ ᱠᱟᱱᱟᱞᱮ᱾ ᱟᱫᱚ ᱚᱸᱰᱮ ᱢᱤᱫᱴᱟᱝ ᱵᱷᱟᱜᱮ ᱯᱚᱨᱤᱵᱮᱥ ᱢᱤᱫᱴᱟᱝ ᱛᱟᱦᱮᱸ ᱠᱟᱱᱟ᱾ ᱩᱱ ᱥᱚᱢᱚᱭ ᱚᱸᱰᱮᱱᱟᱜ ᱡᱟᱦᱟᱸ ᱢᱤᱫᱴᱟᱝ ᱨᱚᱵᱤᱱᱫᱨᱚ ᱡᱚᱭᱚᱱᱛᱤ ᱠᱚ ᱡᱮ ᱠᱳᱱᱳ ᱚᱱᱩᱥᱴᱷᱟᱱ ᱦᱩᱭᱩᱜ ᱛᱟᱦᱮᱸᱫ ᱫᱤᱠᱩ ᱠᱚ, ᱟᱫᱚ ᱠᱚ ᱞᱟᱹᱭᱟ, "ᱟᱯᱮ ᱥᱟᱱᱛᱟᱲ ᱜᱤᱫᱽᱨᱟᱹ ᱦᱚᱸ ᱱᱚᱰᱮ ᱚᱱᱩᱥᱴᱷᱟᱱ ᱯᱮ᱾" ᱟᱫᱚ ᱚᱸᱰᱮ ᱡᱚᱠᱷᱚᱱ ᱚᱱᱩᱥᱴᱷᱟᱱ ᱦᱩᱭᱱᱟ, ᱟᱫᱚ ᱩᱱ ᱥᱚᱢᱚᱭ ᱟᱞᱮ ᱦᱚᱸᱞᱮ ᱪᱤᱠᱟᱹ ᱠᱮᱫᱟ, ᱨᱚᱵᱤᱱᱫᱨᱚ ᱴᱷᱟᱠᱩᱨ, ᱨᱚᱵᱤᱱᱫᱨᱚ ᱡᱚᱭᱚᱱᱛᱤ ᱨᱮ ᱢᱩᱠᱩᱴ ᱜᱟᱭᱟᱱ ᱞᱮ ᱤᱭᱟᱹ ᱠᱮᱫᱟ, ᱚᱱᱩᱵᱟᱫ ᱠᱟᱛᱮ ᱚᱸᱰᱮ ᱩᱫᱩᱜ ᱠᱮᱫᱟᱞᱮ᱾ ᱟᱨ ᱮᱱᱮᱡ ᱴᱤᱢ ᱫᱚᱭ ᱤᱫᱤ ᱠᱮᱫ ᱠᱚᱣᱟ ᱨᱟᱥᱢᱟᱰᱳ ᱥᱩᱨ ᱚᱱᱟ ᱡᱤᱵᱚᱱᱯᱩᱨ ᱟᱛᱳ ᱨᱮᱱ ᱟᱨᱠᱤ᱾ ᱟᱫᱚ ᱚᱱᱮ ᱚᱸᱰᱮ ᱠᱷᱚᱱ ᱜᱮ ᱤᱧᱟᱹᱜ ᱫᱚ ᱜᱟᱭᱟᱱ ᱯᱟᱦᱴᱟ ᱦᱚᱸ ᱢᱤᱫᱴᱟᱝ ᱨᱟᱹᱥᱠᱟᱹ ᱫᱚ ᱥᱮᱴᱮᱨᱮᱱ ᱛᱤᱧᱟ᱾ ᱟᱨ ᱩᱱ ᱥᱚᱢᱚᱭ ᱜᱚᱝᱜᱟᱫᱷᱚᱨ ᱥᱚᱨᱮᱱ, ᱡᱟᱦᱟᱸᱭ ᱪᱷᱮᱲᱟᱵᱚᱱᱤ ᱟᱛᱳ ᱨᱤᱱᱤᱡ, ᱩᱱᱤ ᱫᱟᱫᱟ ᱦᱚᱲᱮ ᱛᱟᱦᱮᱸ ᱠᱟᱱᱟ, ᱩᱱ ᱠᱷᱚᱱ ᱜᱮ ᱠᱚᱵᱤᱛᱟᱭ ᱚᱞ ᱛᱟᱦᱮᱸᱫ᱾ ᱠᱚᱵᱤᱛᱟ ᱡᱚᱠᱷᱚᱱᱮ ᱚᱞ ᱛᱟᱦᱮᱸᱫ ᱟᱨ ᱯᱟᱲᱦᱟᱣ ᱠᱟᱛᱮ ᱟᱸᱡᱚᱢᱟᱹᱧ ᱛᱟᱦᱮᱸᱫ ᱟᱨᱠᱤ, ᱟᱹᱰᱤ ᱢᱚᱡᱽ ᱢᱚᱡᱽ ᱠᱚᱵᱤᱛᱟ ᱠᱟᱱ ᱛᱟᱭᱟ᱾ ᱟᱫᱚ ᱚᱱᱟ ᱢᱚᱡᱽ ᱠᱚᱵᱤᱛᱟ ᱨᱮᱱᱟᱜ ᱢᱤᱫᱴᱟᱝ ᱞᱟᱭᱤᱱ ᱫᱚ ᱠᱷᱩᱵ ᱢᱚᱱᱮᱨᱮ ᱞᱟᱜᱟᱣ ᱟᱹᱫᱤᱧᱟ᱾ ᱩᱱᱤ ᱡᱟᱦᱟᱸ ᱢᱤᱫᱴᱟᱝ ᱩᱱᱤ ᱫᱤᱫᱤ ᱦᱚᱲ, ᱩᱱᱤ ᱫᱚᱠᱚ ᱜᱚᱝ ᱠᱮᱫᱮᱭᱟ ᱱᱚᱛᱮ ᱡᱷᱟᱲᱠᱷᱚᱸᱰ ᱚᱱᱛᱮ ᱨᱮ᱾ ᱟᱪᱪᱷᱟ, ᱟᱫᱚ ᱩᱱᱤ ᱡᱚᱠᱷᱚᱱ ᱠᱚ ᱤᱫᱤ ᱠᱮᱫᱮ, ᱩᱱ ᱥᱚᱢᱚᱭ ᱟᱫᱚ ᱢᱤᱫᱴᱟᱝ ᱩᱱᱤ ᱠᱚᱵᱤᱛᱟᱭ ᱚᱞ ᱞᱮᱫᱟ, ᱩᱱᱤ ᱫᱟᱫᱟ ᱦᱚᱲ᱾ ᱮᱫᱮᱞ ᱛᱩᱞᱟᱹᱢ ᱚᱴᱟᱝ ᱮᱱᱟ ᱵᱤᱦᱟᱨ, ᱩᱲᱤᱥᱥᱟ, ᱵᱟᱝᱞᱟ, ᱵᱟᱞᱤᱥ ᱫᱚᱵᱚᱱ ᱛᱮᱭᱟᱨ ᱡᱚᱝᱟ ᱟᱵᱚ ᱮᱠᱮᱱ ᱰᱷᱮᱝᱞᱟ᱾ ᱥᱩᱠ ᱛᱮᱵᱚᱱ ᱡᱟᱹᱯᱤᱫ, ᱵᱤᱪᱷᱱᱟᱹ ᱨᱮᱵᱚᱱ ᱟᱸᱜᱟᱜ, ᱵᱮᱲᱟᱭ ᱨᱟᱠᱟᱵ ᱯᱤᱨᱤᱞ ᱯᱤᱨᱤᱞ ᱠᱟᱹᱢᱤ ᱨᱮᱵᱚᱱ ᱞᱟᱜᱟᱜ᱾ ᱱᱚᱜᱼᱚ ᱱᱚᱝᱠᱟᱱ ᱢᱤᱫᱴᱟᱝ ᱪᱷᱚᱱᱫᱚ ᱯᱚᱴᱟᱣ ᱠᱟᱛᱮ ᱚᱱᱚᱬᱦᱮ ᱯᱟᱲᱦᱟᱣ ᱟᱸᱡᱚᱢ ᱟᱫᱤᱧᱟ᱾ ᱩᱱ ᱠᱷᱚᱱ ᱜᱮ ᱟᱫᱚ ᱤᱧᱟᱹᱜ ᱦᱚᱸ ᱢᱚᱱᱮ ᱦᱩᱭᱮᱱ ᱛᱤᱧᱟᱹ, ᱱᱚᱜᱼᱚ ᱱᱚᱝᱠᱟ ᱜᱮ ᱤᱧ ᱦᱚᱸ ᱚᱞ᱾ ᱟᱫᱚ ᱩᱱ ᱥᱚᱢᱚᱭ ᱫᱚ ᱚᱱᱟ ᱥᱟᱹᱣᱨᱤ ᱥᱟᱜᱽᱨᱟᱢ ᱜᱟᱭᱟᱱ ᱯᱚᱛᱚᱵ ᱫᱚ ᱤᱧ ᱴᱷᱮᱱ ᱜᱮ ᱛᱟᱦᱮᱸ ᱠᱟᱱᱟ, ᱥᱤᱧ ᱧᱤᱫᱟᱹᱧ ᱯᱟᱲᱦᱟᱣ ᱛᱟᱦᱮᱸᱫ᱾ ᱚᱱᱟ ᱫᱚ ᱯᱨᱟᱭ ᱡᱷᱚᱛᱚ ᱦᱚᱲᱟᱜ ᱨᱳᱞ ᱜᱤᱧ ᱢᱩᱠᱷᱚᱥᱛᱚ ᱪᱟᱵᱟ ᱞᱮᱫᱟ ᱟᱨᱠᱤ᱾ ᱟᱫᱚ ᱚᱱᱮ ᱚᱱᱟᱜᱮ ᱵᱤᱨᱟᱴ ᱢᱟᱨᱟᱝ ᱢᱤᱫᱴᱟᱝ ᱯᱞᱟᱥ ᱯᱚᱭᱮᱱᱴ, ᱚᱱᱮ ᱡᱮ ᱢᱤᱫᱴᱟᱝ ᱟᱲᱟᱝ ᱢᱩᱨᱟᱹᱭ ᱚᱸᱰᱮᱧ ᱧᱟᱢ ᱠᱮᱫᱟ, ᱩᱱ ᱠᱷᱚᱱ ᱜᱮ ᱟᱫᱚ ᱚᱱᱠᱟᱱᱟᱜ ᱤᱧᱟᱹᱜ ᱠᱟᱛᱷᱟ ᱜᱟᱵᱟᱱ ᱵᱟᱹᱭ ᱵᱟᱹᱭᱛᱮ ᱥᱟᱨᱥᱟᱣ ᱤᱫᱤᱭᱮᱱ ᱛᱤᱧᱟ ᱟᱨᱠᱤ᱾ ᱱᱚᱜᱼᱚ ᱱᱚᱝᱠᱟ᱾ ᱟᱫᱚ ᱫᱚᱨᱥᱚᱠ ᱠᱚᱣᱟᱜ ᱵᱟᱰᱟᱭ ᱞᱟᱹᱜᱤᱫ ᱛᱮ ᱠᱟᱹᱴᱤᱡ ᱟᱢᱟᱜ ᱴᱷᱤᱠᱟᱹᱱᱟ ᱠᱟᱹᱴᱤᱡ ᱮᱢ ᱞᱟᱹᱭ ᱥᱚᱫᱚᱨ ᱟᱠᱚ ᱠᱷᱟᱱ ᱱᱟᱯᱟᱭᱚᱜᱼᱟ, ᱡᱮ ᱟᱫᱚ ᱟᱢᱟᱜ ᱮᱠᱟᱞ ᱟᱹᱛᱩ ᱚᱲᱟᱜ ᱠᱷᱚᱱ ᱱᱤᱛᱚᱜ ᱚᱠᱟᱨᱮᱢ ᱛᱟᱦᱮᱱ ᱠᱟᱱᱟ, ᱚᱱᱟ᱾ ᱟᱫᱚ ᱤᱧᱟᱹᱜ ᱴᱷᱤᱠᱟᱹᱱᱟ ᱫᱚ ᱦᱩᱭᱩᱜ ᱠᱟᱱ ᱛᱤᱧᱟᱹ, ᱱᱤᱛᱚᱜ ᱫᱚ ᱡᱟᱦᱟᱸ ᱞᱟᱞᱜᱚᱲ ᱛᱷᱟᱱᱟ ᱠᱟᱱ ᱛᱟᱞᱮᱭᱟ, ᱯᱳᱥᱴ ᱚᱯᱷᱤᱥ ᱫᱚ, ᱰᱟᱠ ᱚᱲᱟᱜ ᱫᱚ ᱦᱩᱭᱩᱜ ᱠᱟᱱᱟ ᱵᱮᱞᱟᱴᱤᱜᱤ, ᱟᱨ ᱤᱧᱟᱹᱜ ᱡᱟᱦᱟᱸ ᱵᱩᱠᱟᱹ ᱛᱚᱯᱟ ᱴᱷᱟᱶ ᱫᱚ, ᱚᱱᱟ ᱫᱚ ᱦᱩᱭᱩᱜ ᱠᱟᱱᱟ ᱨᱚᱜᱷᱩᱱᱟᱛᱷᱯᱩᱨ᱾ ᱮᱢᱱᱤ ᱰᱟᱠ ᱧᱩᱛᱩᱢ ᱫᱚ ᱟᱞᱮ ᱚᱱᱟ ᱠᱚᱨᱮ ᱡᱟᱦᱟᱸ ᱠᱚ ᱞᱟᱹᱭᱟ ᱯᱟᱥᱟᱯᱟᱥᱤ, ᱚᱱᱟ ᱫᱚᱠᱚ ᱢᱮᱛᱟᱜᱼᱟ ᱡᱷᱮᱴᱵᱩᱱᱤ᱾ ᱟᱨ ᱚᱸᱰᱮ ᱜᱮ ᱤᱧ ᱫᱚᱧ ᱡᱟᱱᱟᱢ ᱟᱠᱟᱱᱟ᱾ ᱛᱟᱨᱯᱚᱨᱮ ᱚᱸᱰᱮ ᱠᱷᱚᱱ ᱛᱮ ᱱᱤᱛᱚᱜ ᱫᱚ ᱟᱫᱚ ᱪᱟᱹᱠᱨᱤ ᱴᱟᱹᱠᱨᱤ ᱠᱟᱛᱮ ᱤᱧ ᱫᱚ ᱡᱷᱟᱲᱜᱨᱟᱢ ᱨᱮ ᱱᱤᱛᱚᱜ ᱫᱚ ᱵᱷᱚᱨᱚᱛᱯᱩᱨ ᱨᱮ ᱟᱫᱚ ᱢᱤᱱᱟᱹᱧᱟ᱾ ᱚᱸᱰᱮ ᱵᱷᱚᱨᱚᱛᱯᱩᱨ ᱨᱮᱜᱮ ᱱᱤᱛᱚᱜ ᱫᱚ ᱰᱮᱨᱟ ᱦᱩᱭ ᱟᱠᱟᱱᱟ᱾ ᱱᱚᱜᱼᱚᱭ ᱤᱧᱟᱹᱜ᱾ ᱟᱨ ᱱᱚᱰᱮ ᱜᱮ ᱡᱟᱦᱟᱸ ᱠᱷᱟᱱ ᱛᱟᱦᱮᱸ ᱦᱩᱭᱩᱜᱼᱟ, ᱮᱵᱚᱝ ᱦᱟᱸᱰᱮ ᱟᱹᱛᱩ ᱫᱤᱥᱚᱢ ᱦᱚᱸ ᱪᱟᱞᱟᱣ ᱦᱩᱭᱩᱜᱼᱟ, ᱪᱮᱫᱟᱜ ᱥᱮ ᱟᱹᱛᱩ ᱫᱤᱥᱚᱢ ᱡᱟᱦᱟᱸ ᱵᱩᱠᱟᱹ ᱛᱚᱯᱟ ᱴᱷᱟᱶ ᱫᱚ, ᱚᱸᱰᱮ ᱪᱟᱞᱟᱣ ᱞᱟᱹᱜᱤᱫ ᱫᱚ ᱢᱚᱱᱮ ᱡᱤᱣᱤ ᱫᱚᱭ ᱨᱟᱜᱽ ᱜᱮᱭᱟ ᱥᱟᱱᱟᱢ ᱠᱚᱣᱟᱜ ᱜᱮ᱾ ᱦᱮᱸ, ᱚᱸᱰᱮ᱾ ᱟᱨ ᱚᱞᱚᱜ ᱯᱟᱲᱦᱟᱣ ᱛᱤᱱᱟᱹᱜ ᱜᱟᱱ ᱚᱞᱚᱜ ᱯᱟᱲᱦᱟᱣ? ᱟᱫᱚ ᱚᱞᱚᱜ ᱯᱟᱲᱦᱟᱣ ᱫᱚ ᱤᱧᱟᱹᱜ ᱫᱚ ᱢᱟᱥᱴᱟᱨ ᱰᱤᱜᱽᱨᱤ ᱠᱟᱹᱫᱟᱹᱧ ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ, 1984 ᱥᱟᱞ ᱨᱮᱜᱮᱧ ᱠᱚᱢᱯᱞᱤᱴ ᱟᱠᱟᱫᱟ᱾ ᱟᱫᱚ ᱢᱟᱨᱟᱝ ᱦᱤᱥᱴᱨᱤ ᱫᱚ, ᱡᱮᱢᱚᱱ ᱤᱧᱟᱹᱜ ᱚᱞᱚᱜ ᱯᱟᱲᱦᱟᱣ ᱫᱚ ᱪᱟᱵᱟ ᱫᱚ ᱪᱟᱵᱟ ᱠᱚᱜ ᱜᱮᱛᱤᱧᱟ, ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱷᱚᱱ ᱡᱚᱠᱷᱚᱱ ᱜᱮ ᱯᱟᱥ ᱠᱤᱫᱟᱹᱧ, ᱯᱟᱥ ᱠᱟᱛᱮ ᱟᱫᱚ ᱤᱧ ᱦᱚᱯᱚᱱ ᱢᱟ ᱯᱩᱞᱤᱥ ᱨᱮ ᱪᱟᱹᱠᱨᱤ ᱛᱟᱦᱮᱸ ᱜᱮ, ᱟᱫᱚ ᱩᱱᱤ ᱫᱚᱭ ᱛᱟᱦᱮᱸ ᱠᱟᱱᱟ ᱩᱞᱴᱟᱹᱰᱟᱸᱜᱟ ᱨᱮ᱾ ᱟᱫᱚ ᱩᱱ ᱫᱚ ᱪᱟᱹᱠᱨᱤ ᱨᱮᱱᱟᱜ ᱫᱚ ᱱᱚᱣᱟ ᱴᱚᱞᱟ ᱯᱟᱲᱟ ᱠᱷᱚᱱ ᱫᱚ ᱪᱤᱠᱟᱹᱛᱮ ᱪᱟᱹᱠᱨᱤ ᱫᱚᱢ ᱧᱟᱢᱟ? ᱟᱫᱚᱭ ᱞᱟᱹᱭᱫᱟ, "ᱪᱚᱞᱚ ᱛᱟᱦᱞᱮ ᱠᱳᱞᱠᱟᱛᱟᱧ ᱤᱫᱤ ᱢᱮᱭᱟ᱾" ᱚᱸᱰᱮ ᱢᱮᱱ ᱩᱫᱽᱫᱮᱥᱥᱚ ᱫᱚ ᱛᱟᱦᱮᱸ ᱠᱟᱱᱟ, ᱚᱸᱰᱮ ᱥᱚᱞᱴ ᱞᱮᱠ ᱨᱮ ᱞᱟᱹᱭᱫᱟᱭ, "ᱚᱸᱰᱮᱧ ᱠᱟᱨᱰ ᱟᱢᱟ ᱟᱨᱠᱤ, ᱚᱸᱰᱮ ᱠᱟᱨᱰ ᱞᱮᱠᱷᱟᱱ ᱫᱚ ᱞᱚᱜᱚᱱ ᱪᱟᱹᱠᱨᱤ ᱧᱟᱢᱚᱜᱼᱟ᱾" ᱟᱨ ᱥᱟᱹᱨᱤᱜᱮ ᱚᱸᱰᱮ ᱠᱟᱨᱰ ᱦᱚᱸᱭ ᱠᱟᱨᱰ ᱟᱹᱫᱤᱧ ᱛᱟᱦᱮᱸᱫ᱾ ᱛᱟᱨᱯᱚᱨᱮ ᱪᱟᱹᱠᱨᱤ ᱦᱚᱸ ᱤᱧᱟᱹᱜ ᱯᱳᱭᱞᱳ ᱫᱚ ᱮᱯᱨᱮᱱᱴᱤᱥ ᱤᱧ ᱧᱟᱢ ᱞᱮᱫᱟ᱾ ᱟᱫᱚ ᱡᱚᱛᱚ ᱜᱮᱠᱚ ᱞᱟᱹᱭᱫᱟ ᱡᱮ ᱠᱷᱩᱵ ᱵᱷᱟᱜᱮ ᱡᱟᱭᱜᱟ ᱨᱮᱜᱮᱢ ᱧᱟᱢ ᱞᱮᱫᱟ, ᱤᱱᱰᱤᱭᱟᱱ ᱚᱭᱮᱞ ᱠᱚᱨᱯᱳᱨᱮᱥᱚᱱ, ᱡᱟᱦᱟᱸ ᱛᱷᱤᱭᱮᱴᱟᱨ ᱨᱳᱰ ᱨᱮ ᱱᱤᱛᱚᱜ ᱢᱮᱱᱟᱜ ᱫᱚ,